ᱢᱤᱫᱴᱮᱱ ᱱᱟᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱦᱟᱸᱥᱫᱟ ᱵᱟᱠᱷᱩᱞ ᱫᱤᱫᱤ, ᱪᱮᱞᱮ ᱱᱤᱛᱚᱜ ᱫᱚ ᱢᱟᱭᱤᱱᱰ ᱨᱮ ᱪᱤᱱᱛᱟ ᱵᱚᱞᱚᱣᱟᱜ ᱵᱤᱱᱟ ᱥᱮ? ᱠᱚ ᱵᱷᱚᱜᱚᱵᱟᱱ ᱡᱟᱦᱟᱸ ᱵᱤ ᱠᱚᱨᱚᱱᱛᱮ ᱯᱨᱟᱬᱤᱨ ᱢᱚᱝᱜᱚᱞ ᱯᱟᱭ ᱠᱚᱨᱚᱱᱛᱮ᱾ ᱱᱩᱜᱼᱱᱤ ᱠᱮᱱᱰᱨᱚᱝ ᱢᱟ ᱟᱡ ᱜᱮ ᱫᱚ ᱱᱚᱣᱟ ᱠᱚᱨᱮ ᱫᱟᱹᱲ ᱵᱟᱲᱟᱭ ᱠᱟᱱᱟᱭ᱾ ᱫᱚᱢᱮ ᱠᱚ ᱠᱮᱱᱰᱨᱚᱝ ᱠᱚᱜᱼᱟ ᱱᱚᱛᱮ ᱟᱞᱮ ᱥᱮᱱ, ᱢᱟᱱᱮ ᱱᱩᱱᱟᱹᱜ ᱠᱮᱱᱰᱨᱚᱝ, ᱢᱟᱱᱮ ᱚᱠᱟ ᱫᱤᱥᱚᱢ ᱨᱮ ᱠᱮᱱᱰᱨᱚᱝ ᱵᱟᱠᱚ ᱛᱟᱦᱮᱸ ᱠᱚᱜᱼᱟ, ᱚᱱᱟ ᱫᱤᱥᱚᱢ ᱨᱮᱱ ᱦᱚᱲ ᱡᱩᱫᱤ ᱠᱚ ᱦᱤᱡᱩᱜᱼᱟ ᱟᱞᱮ ᱱᱚᱣᱟ ᱩᱫᱟᱹᱲ ᱠᱷᱩᱴᱟᱹ ᱫᱤᱥᱚᱢ ᱛᱮ, ᱮᱱᱠᱷᱟᱱ ᱫᱚ ᱩᱱᱠᱩ ᱫᱚ ᱯᱟᱞᱮᱱᱚᱜ ᱛᱟᱲᱟᱢ ᱦᱚᱸᱠᱚ ᱵᱚᱛᱚᱨᱚᱜᱼᱟ, ᱫᱩᱲᱩᱵ ᱵᱟᱲᱟ ᱦᱚᱸᱠᱚ ᱵᱚᱛᱚᱨᱚᱜᱼᱟ, ᱫᱟᱠᱟ ᱦᱚᱸ ᱵᱟᱭ ᱡᱚᱢ ᱥᱟᱱᱟ ᱠᱚᱣᱟ, ᱯᱩᱨᱟᱹ ᱨᱮᱸᱜᱮᱡ ᱟᱨ ᱨᱮᱸᱜᱮᱡ ᱛᱮᱜᱮ ᱩᱛᱟᱹᱨ ᱠᱚ ᱛᱟᱦᱮᱸ ᱩᱛᱟᱹᱨᱚᱜᱼᱟ ᱯᱟᱞᱮᱱᱚᱜ᱾ ᱟᱞᱮ ᱥᱮᱱ ᱫᱚ ᱫᱚᱢᱮ ᱠᱚ ᱦᱤᱡᱩᱜᱼᱟ ᱠᱚ, ᱵᱟᱹᱧ ᱫᱮᱠᱷᱟᱣ ᱟᱯᱮ ᱠᱟᱱᱟ, ᱠᱷᱟᱨᱟᱯ ᱜᱮᱯᱮ ᱵᱩᱡᱷᱟᱹᱣᱟ, ᱚᱱᱟ ᱠᱷᱟᱹᱛᱤᱨ ᱛᱮ ᱵᱟᱹᱧ ᱫᱮᱠᱷᱟᱣ ᱟᱯᱮ ᱠᱟᱱᱟ᱾ ᱱᱚᱜᱼᱚ ᱱᱚᱣᱟ ᱱᱚᱝᱠᱟ ᱠᱚᱛᱮ, ᱱᱚᱝᱠᱟ ᱠᱚᱛᱮ ᱯᱩᱨᱟᱹ ᱢᱟᱱᱮ ᱠᱚ ᱞᱟᱭᱤᱱ ᱟᱠᱟᱱᱟ ᱠᱚ, ᱴᱨᱮᱱ ᱜᱟᱹᱰᱤ ᱞᱮᱠᱟ ᱠᱚ ᱞᱟᱭᱤᱱ ᱟᱠᱟᱱᱟ, ᱵᱟᱹᱧ ᱫᱮᱠᱷᱟᱣ ᱟᱯᱮ ᱠᱟᱱᱟ᱾ ᱦᱳᱭ᱾ ᱦᱟᱸᱥᱫᱟ ᱵᱟᱠᱷᱩᱞ ᱫᱤᱫᱤ, ᱥᱩᱯᱟᱨ ᱟᱭᱰᱤᱭᱟ᱾ ᱡᱟᱦᱳ, ᱯᱚᱱᱤᱯᱚᱨᱤᱵᱟ ᱨᱮᱴ ᱮᱱᱟ ᱠᱷᱟᱹᱛᱤᱨ ᱛᱮ ᱟᱹᱵᱤᱱ ᱢᱟᱭᱤᱱᱰ ᱨᱮ ᱢᱤᱫᱴᱟᱝ ᱪᱤᱱᱛᱟᱹ ᱵᱚᱞᱚᱣᱟᱜ ᱵᱤᱱᱟ ᱡᱮ ᱵᱟᱝᱟ, ᱟᱞᱮ ᱦᱚᱸ ᱪᱟᱥ ᱠᱟᱛᱮ ᱞᱮ ᱡᱚᱢᱟᱞᱮ, ᱪᱮᱫ ᱠᱷᱟᱹᱛᱤᱨ ᱟᱞᱮ ᱦᱚᱸ ᱩᱱᱟᱹᱜ ᱫᱚᱞᱮ ᱦᱚᱭᱨᱟᱱᱚᱜᱼᱟ ᱞᱮ? ᱟᱞᱮ ᱦᱚᱸ ᱛᱤ ᱡᱟᱸᱜᱟ ᱛᱟᱞᱮ ᱴᱷᱤᱠ ᱢᱮᱱᱟᱜ ᱟᱹᱱᱤᱡ, ᱟᱞᱮ ᱦᱚᱸ ᱥᱚᱠᱠᱷᱚᱢ ᱢᱮᱱᱟᱜ ᱞᱮ ᱜᱮᱭᱟ ᱪᱟᱥᱵᱟᱥ ᱨᱮᱱᱟᱜ᱾ ᱛᱚ ᱟᱹᱵᱤᱱᱟᱜ ᱛᱮᱦᱮᱧ ᱵᱷᱤᱰᱤᱭᱳ ᱧᱮᱞ ᱠᱮᱜ ᱟᱹᱧ, ᱛᱚ ᱡᱟᱦᱳᱠ, ᱩᱱᱠᱤᱱ ᱟᱹᱵᱤᱱ ᱨᱮᱱ ᱵᱷᱟᱭ ᱛᱟᱹᱠᱤᱱ ᱠᱤᱱ ᱪᱷᱩᱴᱟᱹᱣ ᱠᱟᱱᱟ ᱠᱤᱱ᱾ ᱟᱨ ᱚᱱᱠᱟᱜᱮ ᱪᱷᱟᱫᱽ ᱪᱮᱛᱟᱱ ᱨᱮ ᱵᱟᱠᱥᱚ ᱠᱚ ᱵᱮᱱᱟᱣ ᱠᱟᱛᱮ, ᱚᱱᱠᱟᱜᱮ ᱦᱟᱥᱟ ᱠᱚ ᱯᱮᱨᱮᱡ ᱠᱟᱛᱮ, ᱛᱟᱨᱯᱚᱨᱮ ᱪᱮᱫ ᱠᱚ ᱟᱹᱵᱤᱱ ᱨᱚᱦᱚᱭ ᱵᱤᱱ᱾ ᱟᱨ ᱧᱮᱞᱟᱵᱤᱱ, ᱟᱵᱚ ᱜᱮ ᱵᱟᱵᱚᱱ ᱦᱚᱭᱨᱟᱱᱚᱜᱼᱟ ᱵᱚᱱ᱾ ᱟᱠᱚ ᱯᱚᱱᱤᱯᱚᱨᱤᱵᱟ ᱡᱟᱦᱟᱸ ᱠᱚ ᱨᱮᱴ ᱦᱚᱪᱚᱭᱟ ᱥᱮ ᱦᱟᱴ ᱵᱟᱴ ᱨᱮ, ᱟᱵᱚ ᱚᱱᱟ ᱨᱮ ᱪᱮᱫ ᱯᱷᱚᱨᱚᱠ ᱦᱚᱸ ᱵᱟᱭ ᱯᱟᱲᱟᱣ ᱵᱚᱱᱟ᱾ ᱟᱵᱚ ᱡᱩᱫᱤ ᱚᱱᱠᱟ ᱜᱮ ᱪᱷᱟᱫᱽ ᱪᱮᱛᱟᱱ ᱠᱚᱨᱮ, ᱱᱚᱝᱠᱟ ᱵᱚᱥᱛᱟ ᱪᱮᱛᱟᱱ ᱠᱚᱨᱮ, ᱠᱤ ᱱᱚᱝᱠᱟ ᱯᱮᱴᱤ ᱪᱮᱛᱟᱱ ᱨᱮ, ᱠᱤ ᱠᱟᱴ ᱨᱮᱱᱟᱜ ᱵᱟᱠᱥᱚ ᱵᱮᱱᱟᱣ ᱠᱟᱛᱮ ᱚᱱᱟ ᱪᱮᱛᱟᱱ ᱨᱮ ᱟᱵᱚ ᱡᱩᱫᱤ ᱟᱲᱟᱜ ᱫᱟᱨᱮ, ᱵᱤᱞᱟᱹᱛᱤ ᱫᱟᱨᱮ, ᱱᱚᱣᱟ ᱦᱚᱸᱵᱚᱱ ᱪᱟᱥ ᱫᱟᱲᱮᱭᱟᱜ ᱜᱮᱭᱟ᱾ ᱡᱩᱫᱤ ᱱᱚᱣᱟ ᱠᱚᱜᱮ ᱟᱵᱚ ᱵᱚᱱ ᱪᱟᱥ ᱫᱟᱲᱮᱭᱟᱜᱼᱟ ᱥᱮ, ᱟᱵᱚ ᱵᱟᱵᱚᱱ ᱦᱚᱭᱨᱟᱱᱚᱜᱼᱟ ᱵᱚᱱ᱾ ᱯᱚᱱᱤᱯᱚᱨᱤᱵᱟ ᱞᱟᱹᱜᱤᱫ ᱛᱮᱫᱚ ᱟᱵᱚ ᱵᱟᱵᱚᱱ ᱦᱚᱭᱨᱟᱱᱚᱜᱼᱟ ᱵᱚᱱ᱾ ᱛᱚ ᱜᱩᱰ ᱟᱭᱰᱤᱭᱟ᱾ ᱡᱟᱦᱳᱠ, ᱞᱟᱸᱫᱟ ᱦᱚᱸ ᱥᱟᱱᱟᱢ ᱜᱮᱭᱟ ᱵᱟᱭ ᱥᱮ, ᱦᱮᱸ᱾ ᱢᱟᱲᱟᱝ ᱠᱚᱫᱚ ᱵᱚᱱ ᱡᱟᱹᱯᱤᱫ ᱵᱟᱲᱟ ᱞᱮᱫ ᱛᱟᱦᱮᱸᱫ, ᱱᱚᱝᱠᱟ ᱵᱟᱵᱚᱱ ᱩᱭᱦᱟᱹᱨ ᱞᱟᱜᱼᱟ᱾ ᱟᱨ ᱚᱱᱟ ᱜᱮᱠᱚ ᱢᱮᱱᱟ ᱯᱟᱨᱟ, ᱵᱷᱚᱜᱚᱵᱟᱱ ᱡᱟᱦᱟᱸ ᱵᱤ ᱠᱚᱨᱚᱱᱛᱤ ᱯᱨᱟᱬᱤᱨ ᱢᱚᱝᱜᱚᱞ ᱯᱟᱭ ᱠᱚᱨᱚᱱᱛᱤ, ᱦᱮᱸ ᱪᱮ? ᱛᱚ ᱢᱟᱱᱮ ᱱᱚᱣᱟ ᱢᱚᱡᱷᱤ ᱨᱮ ᱱᱚᱝᱠᱟ ᱯᱚᱱᱤᱯᱚᱨᱤᱵᱟ ᱨᱮᱴ ᱮᱱᱟ ᱢᱮᱱᱛᱮ ᱟᱵᱚ ᱛᱮᱦᱮᱧ ᱵᱚᱱ ᱩᱭᱦᱟᱹᱨ ᱛᱤᱭᱳᱜ ᱠᱮᱜᱼᱟ, ᱵᱟᱝᱟ ᱢᱚ, ᱩᱱᱟᱹᱜ ᱫᱚ ᱵᱟᱵᱚᱱ ᱦᱚᱭᱨᱟᱱᱚᱜᱼᱟ, ᱪᱮᱫ ᱵᱚᱱ ᱜᱩᱱᱦᱟᱹ ᱠᱟᱜᱼᱟ, ᱩᱱᱟᱹᱜ ᱵᱚᱱ ᱦᱚᱭᱨᱟᱱᱚᱜᱼᱟ, ᱛᱚ ᱠᱷᱟᱹᱞᱤ ᱫᱟᱠᱟ ᱥᱩᱢᱩᱝ ᱵᱚᱱ ᱡᱚᱢᱟ, ᱵᱟᱭ ᱥᱮ? ᱟᱵᱚ ᱦᱚᱸᱵᱚᱱ ᱪᱟᱥᱟ, ᱪᱟᱥ ᱠᱟᱛᱮ ᱟᱵᱚ ᱦᱚᱸᱵᱚᱱ ᱡᱚᱢᱟ᱾ ᱜᱩᱰ ᱟᱭᱰᱤᱭᱟ᱾ ᱛᱮᱠᱚ ᱱᱚᱣᱟ ᱫᱚ ᱱᱟᱦᱟᱜ ᱪᱮᱫ ᱯᱷᱤᱞᱴᱟᱨ ᱦᱚᱸ ᱵᱟᱝ ᱠᱟᱱᱟ, ᱪᱮᱫ ᱦᱚᱸ, ᱠᱟᱞᱟᱨ ᱪᱮᱫ ᱞᱮᱠᱟ ᱧᱮᱧᱮᱞ ᱠᱟᱱᱟ, ᱚᱱᱟ ᱠᱟᱞᱟᱨ ᱨᱮᱱᱟᱜ ᱟᱡᱵᱮᱥᱴᱟᱨ ᱞᱮ ᱞᱟᱜᱟᱣ ᱠᱟᱜᱼᱟ᱾ ᱛᱚ ᱱᱤᱛᱚᱜ ᱢᱟ ᱱᱟᱦᱟᱜ ᱥᱤᱛᱩᱝ ᱟᱠᱟᱫ, ᱟᱫᱚ ᱚᱱᱟ ᱨᱮᱱᱟᱜ ᱞᱟᱭᱤᱴ ᱜᱮ ᱱᱟᱦᱟᱜ ᱱᱚᱜᱼᱚᱭ ᱱᱚᱝᱠᱟ ᱯᱟᱲᱟᱣ ᱟᱠᱟᱱᱟ, ᱦᱳᱭ ᱪᱮ᱾ ᱨᱚᱡᱤ ᱠᱤᱥᱠᱩ ᱵᱞᱚᱜ, ᱟᱹᱵᱤᱱ ᱫᱚ I love you ᱫᱤᱫᱤ, ᱟᱹᱰᱤ ᱵᱮᱥ ᱟᱹᱵᱤᱱ ᱫᱚ᱾ ᱪᱮᱫᱟᱜ ᱥᱮ ᱟᱹᱵᱤᱱ ᱫᱚ ᱵᱟᱲᱜᱮ ᱡᱷᱟᱲᱜᱮ ᱨᱮᱜᱮ ᱡᱮᱛᱮᱭᱟᱜ ᱵᱤᱱ ᱪᱟᱥ ᱟᱠᱟᱫ, ᱛᱚ ᱟᱹᱵᱤᱱ ᱫᱚ ᱵᱟ ᱨᱮᱴ ᱨᱟᱠᱟᱵ ᱜᱚᱫᱚᱜ ᱨᱮᱦᱚᱸ ᱩᱱᱟᱹᱜ ᱫᱚ ᱱᱟᱦᱟᱜ ᱵᱟᱹᱵᱤᱱ ᱚᱥᱩᱵᱤᱫᱷᱟ ᱜᱚᱫᱚᱜᱼᱟ᱾ ᱪᱮᱫᱟᱜ ᱥᱮ ᱟᱹᱵᱤᱱ ᱢᱟ ᱰᱮᱞᱤ ᱜᱤᱧ ᱧᱮᱞᱮᱫ ᱛᱟᱹᱵᱤᱱᱟ ᱟᱹᱵᱤᱱᱟᱜ ᱵᱞᱚᱜ᱾ ᱵᱟᱲᱜᱮ ᱨᱮ ᱟᱹᱰᱤ ᱟᱭᱢᱟ ᱨᱚᱠᱚᱢ ᱯᱚᱱᱤᱯᱚᱨᱤᱵᱟ ᱵᱤᱱ ᱞᱟᱜᱟᱣ ᱟᱠᱟᱫ, ᱥᱟᱶᱛᱮ ᱵᱟᱦᱟ ᱵᱟᱜᱟᱱ ᱢᱟ ᱥᱩᱯᱚᱨ᱾ ᱚᱱᱠᱟᱜᱮ ᱟᱹᱵᱤᱱ ᱞᱮᱠᱟᱜᱮ ᱟᱞᱮ ᱦᱚᱸ ᱩᱭᱦᱟᱹᱨ ᱫᱚᱨᱠᱟᱨ᱾ ᱢᱟ ᱱᱚᱣᱟ ᱵᱷᱩᱜᱟᱹᱜ ᱛᱮ ᱱᱚᱜᱼᱚᱭ ᱱᱚᱰᱮ ᱫᱟᱜ ᱟᱞᱚ ᱵᱚᱞᱚᱱ ᱢᱟ, ᱫᱟᱜ ᱵᱚᱞᱚ ᱞᱮᱱᱠᱷᱟᱱ ᱥᱮᱭᱟᱜᱼᱟ ᱥᱮ, ᱚᱱᱟ ᱠᱷᱟᱹᱛᱤᱨ ᱛᱮ ᱱᱚᱣᱟ ᱛᱮᱫᱚ ᱱᱚᱝᱠᱟ ᱞᱮ ᱴᱚᱯ ᱟᱠᱟᱜᱼᱟ ᱞᱮ ᱱᱚᱜᱼᱚᱭ᱾ ᱟᱨ ᱱᱚᱜᱼᱚᱭ ᱱᱟᱦᱟᱜ ᱱᱚᱝᱠᱟᱛᱮ ᱥᱟᱯᱷᱟ ᱯᱷᱩᱨᱪᱟᱹ ᱦᱩᱭᱩᱜ ᱠᱟᱱᱟ ᱱᱟᱦᱟᱜ, ᱦᱮᱸ᱾ ᱢᱟᱨᱠᱮᱴ ᱠᱚᱨᱮ ᱢᱟ ᱩᱱᱟᱹᱜ ᱯᱚᱱᱤᱯᱚᱨᱤᱵᱟ ᱠᱚ ᱨᱮᱴ ᱟᱠᱟᱫ, ᱚᱱᱟ ᱠᱷᱟᱹᱛᱤᱨ ᱛᱮ ᱱᱚᱝᱠᱟ ᱛᱤᱧ ᱥᱟᱯᱷᱟᱭᱟ, ᱱᱚᱝᱠᱟ ᱛᱮ ᱫᱷᱚᱨᱚ ᱵᱷᱮᱱᱰᱤ ᱫᱟᱨᱮᱧ ᱨᱚᱦᱚᱭ ᱞᱟᱹᱜᱤᱫ ᱱᱟᱦᱟᱜ᱾ ᱟᱨ ᱱᱚᱜᱼᱚ ᱱᱟ, ᱮᱭᱳ ᱢᱟ, ᱞᱚᱣᱟ ᱧᱮᱞ ᱵᱮᱱ, ᱱᱟᱜᱼᱟᱭ ᱞᱟᱛᱟᱨ ᱨᱮ᱾ ᱱᱩᱠᱩ ᱫᱚ ᱚᱠᱚᱭ ᱧᱮᱞ ᱥᱟᱱᱟ ᱠᱚᱣᱟ ᱢᱟᱥᱮ? ᱱᱚᱜᱼᱚ ᱱᱚᱣᱟ ᱠᱚᱨᱮ ᱩᱱᱠᱩ ᱜᱚᱴᱟ, ᱟᱞᱮ ᱢᱟ ᱪᱮᱫ ᱤᱧ ᱞᱟᱹᱭᱟ, ᱠᱮᱱᱰᱨᱚᱝ ᱠᱟᱛᱷᱟᱧ ᱞᱟᱹᱭᱟ ᱥᱮ ᱜᱮᱜᱮᱫᱨᱮᱧ ᱠᱟᱛᱷᱟᱧ ᱞᱟᱹᱭᱟ, ᱵᱟᱝ ᱞᱟᱹᱭ ᱜᱮ ᱱᱟᱯᱟᱭᱟ᱾ ᱰᱷᱮᱨ ᱟᱠᱟᱱᱟ ᱠᱚ ᱵᱤᱴᱤ᱾ ᱠᱚ ᱵᱩᱡᱷᱟᱹᱜ ᱠᱟᱱᱟ᱾ ᱦᱚᱞᱟ ᱢᱚᱥᱞᱟ ᱞᱤᱧ ᱨᱤᱫᱮᱫ ᱛᱟᱦᱮᱸᱫ ᱜᱩᱜᱩ ᱫᱷᱤᱨᱤ ᱨᱮ, ᱟᱹᱨᱩ ᱫᱩᱞ ᱞᱟᱜᱼᱟ, ᱵᱟᱵᱟ ᱨᱮᱢ ᱧᱮᱞ ᱠᱚᱣᱟ ᱠᱷᱟᱹᱞᱤ ᱦᱟᱱᱛᱮ ᱠᱷᱚᱡᱟᱜ, ᱱᱚᱛᱮ ᱠᱷᱚᱡᱟᱜ, ᱱᱚᱛᱮ ᱠᱷᱚᱡᱟᱜ, ᱜᱚᱴᱟ ᱥᱮᱱ ᱛᱮᱠᱚ ᱨᱟᱠᱟᱵ ᱮᱱ ᱫᱚᱭᱚ᱾ ᱞᱟᱥᱴ ᱨᱮ ᱪᱮᱫ ᱞᱤᱧ ᱪᱤᱠᱟᱹ ᱠᱮᱜᱼᱟ ᱥᱮ, ᱚᱱᱟ ᱛᱮᱜᱮ ᱦᱮᱱᱫᱚ ᱪᱮᱛᱟᱱ ᱨᱮ ᱴᱷᱟᱹᱲᱩᱜ ᱴᱷᱟᱹᱲᱩᱜ ᱤᱧ ᱠᱩᱴᱟᱹᱢ ᱠᱮᱫ᱾ ᱱᱩᱭ ᱢᱤᱫᱴᱮᱱ, ᱪᱷᱤ ᱢᱟᱥᱮ, ᱚᱠᱟᱨᱮᱢ ᱥᱟᱵ ᱛᱮᱢ ᱜᱮᱫᱟ? ᱦᱚᱞᱟᱱ ᱠᱚ ᱨᱚᱠᱚᱡ ᱱᱩᱠᱩ ᱱᱚᱰᱮ ᱟᱭᱳᱭ ᱡᱤᱞ ᱟᱠᱟᱫ ᱠᱚᱣᱟ᱾ ᱪᱟᱥ ᱨᱮᱱᱟᱜ ᱟᱭᱰᱤᱭᱟ ᱫᱚ ᱵᱟᱹᱧ ᱵᱟᱲᱟᱭᱟ, ᱠᱤᱱᱛᱩ ᱤᱱᱴᱟᱨᱮᱥᱴ ᱢᱮᱱᱟᱜ ᱛᱤᱧᱟ ᱪᱟᱥᱟᱹᱧ ᱢᱮᱱᱛᱮ ᱫᱚ᱾ ᱪᱮᱫ ᱞᱮᱠᱟ ᱠᱚ ᱨᱚᱦᱚᱭᱟ ᱱᱚᱜᱼᱚᱭ ᱤᱧ ᱨᱚᱦᱚᱭ ᱟᱠᱟᱫᱼᱟ, ᱱᱚᱛᱮ ᱢᱟ ᱱᱟᱦᱟᱜ ᱫᱮᱠᱷᱟᱣ ᱢᱮ᱾ ᱱᱚᱛᱮ ᱫᱮᱠᱷᱟᱣ ᱢᱮ᱾ ᱞᱟᱹᱭᱟᱠᱚ ᱡᱮᱢᱚᱱ ᱛᱤᱱᱟᱹᱜ ᱫᱷᱚᱯᱚᱴᱮᱢ ᱞᱟ ᱠᱟᱜᱼᱟ, ᱤᱱᱟᱹᱜ ᱫᱷᱚᱯᱚᱴ ᱫᱟᱜᱼᱟ ᱥᱮ ᱪᱮᱫ ᱵᱟᱝ᱾ ᱚᱱᱟ ᱠᱷᱟᱹᱛᱤᱨ ᱟᱫᱚ ᱟᱞᱮ ᱢᱟᱞᱮ ᱦᱚᱲ ᱞᱮ ᱠᱚᱢ ᱜᱮᱭᱟ ᱥᱮ, ᱚᱱᱟᱛᱮ ᱦᱩᱰᱤᱧ ᱦᱩᱰᱤᱧ ᱜᱤᱧ, ᱦᱚᱯᱚᱱ ᱫᱷᱟᱨᱟ ᱜᱤᱧ ᱞᱟ ᱟᱠᱟᱜᱼᱟ᱾ ᱱᱤᱱᱟᱹᱜ ᱫᱷᱚᱯᱚᱴ ᱵᱟᱲᱮ ᱥᱮ ᱫᱟᱜ ᱟᱵᱚᱱᱟ ᱵᱟᱭᱚ, ᱦᱮᱸ? ᱦᱳᱭ, ᱦᱳᱭ᱾ ᱱᱤᱱᱟᱹᱜ ᱠᱷᱟᱱ ᱜᱮ ᱟᱵᱚ ᱠᱷᱟᱹᱞᱤ ᱵᱚᱱ ᱠᱟᱵᱟ ᱠᱩᱵᱩ ᱪᱟᱵᱟ ᱜᱚᱫᱚᱜ ᱟᱵᱚᱱ᱾ ᱡᱚᱢ ᱠᱟᱵᱟ ᱠᱩᱵᱩ᱾ ᱟᱪᱪᱷᱟ, ᱴᱷᱤᱠ ᱜᱮᱭᱟ, ᱱᱚᱜᱼᱚᱭ ᱱᱟᱜ ᱠᱷᱚᱛ ᱦᱟᱥᱟ ᱵᱚᱱ ᱫᱩᱞ ᱠᱮᱜᱼᱟ᱾ ᱦᱟᱥᱟ ᱩᱫ ᱱᱚᱜᱼᱚᱭ ᱛᱟᱵᱚᱱ ᱧᱮᱞ ᱯᱮ᱾ ᱱᱚᱜᱼᱚᱭ ᱱᱚᱣᱟ ᱠᱚᱨᱮ ᱧᱮᱞ ᱯᱮ ᱦᱟᱱᱮ᱾ ᱱᱚᱜᱼᱚᱭ ᱧᱮᱞ ᱯᱮ, ᱧᱮᱞ ᱯᱮ, ᱩᱫ ᱱᱚᱜᱼᱚᱭ ᱱᱚᱰᱮ, ᱦᱟᱸᱰᱮ᱾ ᱟᱹᱰᱤ ᱰᱷᱮᱨ᱾ ᱛᱟᱵᱚᱱ ᱯᱮ, ᱱᱚᱜᱼᱚᱭ ᱱᱤᱡ ᱛᱮᱦᱮᱧ ᱫᱚ ᱱᱚᱜᱼᱚ ᱱᱚᱝᱠᱟᱛᱮ ᱠᱟᱹᱢᱤ ᱠᱟᱜᱼᱟᱭ ᱟᱭᱳ, ᱱᱚᱜᱼᱚ ᱱᱚᱝᱠᱟᱛᱮ ᱦᱚᱨ ᱟᱠᱟᱫᱼᱟᱭ ᱱᱟᱦᱟᱜ, ᱱᱟᱞᱟᱭ ᱵᱮᱱᱟᱣ ᱟᱠᱟᱫᱼᱟ᱾ ᱱᱚᱜᱼᱚᱭ ᱱᱤᱡ ᱱᱚᱜᱼᱚ ᱱᱚᱝᱠᱟᱛᱮ᱾ ᱟᱨ ᱱᱚᱜᱼᱚ ᱱᱚᱣᱟ ᱜᱩᱰᱤ ᱠᱚᱜᱮ ᱱᱟᱦᱟᱜ ᱦᱟᱱᱛᱮ ᱪᱮᱛᱟᱱ ᱥᱮᱱᱮ ᱨᱟᱠᱟᱵ ᱠᱟᱜ ᱠᱟᱱᱟ ᱦᱟᱲᱟᱢ ᱛᱟᱠᱚᱣᱟᱜ᱾ ᱱᱚᱣᱟ ᱫᱚ ᱱᱚᱜᱼᱚ ᱱᱟ ᱫᱟᱨᱮ ᱵᱟᱝᱟ, ᱱᱚᱜᱼᱚᱭ ᱱᱤᱡ ᱨᱚᱦᱚᱲ ᱟᱠᱟᱱᱟ, ᱱᱚᱜᱼᱚ ᱱᱟ ᱫᱟᱨᱮ ᱰᱟᱹᱨ ᱧᱩᱨ ᱮᱱᱟ ᱥᱮ, ᱯᱩᱨᱟᱹ ᱪᱟᱜᱟᱲ ᱮᱱᱟ ᱛᱟᱞᱟᱛᱮ, ᱟᱡᱵᱮᱥᱴᱟᱨ ᱠᱚ ᱟᱨ ᱚᱱᱮ ᱤᱭᱟᱹ ᱠᱚ, ᱰᱳᱨ᱾